To my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱵᱚᱞ ᱮᱱᱮᱡ ᱧᱮᱞ ᱵᱚᱱ ᱪᱟᱞᱟᱜ ᱠᱟᱱᱟ᱾ ᱢᱟᱲᱟᱝ ᱢᱟ ᱰᱟᱹᱝᱨᱤ ᱜᱩᱯᱤᱧ ᱪᱟᱞᱟᱣ ᱞᱮᱱᱟ, ᱮᱱᱠᱷᱟᱱ ᱢᱟ ᱞᱮᱴ ᱫᱷᱟᱨᱟᱧ ᱪᱟᱞᱟᱜ ᱠᱟᱱᱟ, 4ᱴᱟ ᱞᱮᱠᱟ, ᱦᱮᱸ ᱪᱮ᱾ ᱟᱨ ᱵᱟᱭᱤᱠ ᱠᱚᱧ ᱚᱰᱚᱠ ᱴᱷᱤᱠ ᱟᱠᱟᱫᱼᱟ, ᱟᱫᱚ ᱱᱚᱛᱮ ᱠᱷᱚᱱᱤᱧ ᱵᱮᱱᱟᱣᱮᱫᱼᱟ᱾ ᱟᱨ ᱜᱟᱹᱰᱤ ᱢᱟ ᱱᱚᱜᱼᱚ ᱱᱚᱝᱠᱟ ᱧᱮᱞᱚᱜ ᱠᱟᱱᱟ, ᱪᱷᱟᱠ ᱪᱷᱟᱠ ᱢᱟ ᱵᱟᱝ, ᱱᱚᱜᱼᱚ ᱱᱚᱝᱠᱟ ᱱᱟᱦᱟᱜ ᱧᱮᱞᱚᱜ ᱠᱟᱱᱟ, ᱪᱷᱟᱠ ᱪᱷᱟᱠ ᱢᱟ ᱵᱟᱝ ᱛᱟᱵᱚᱱ᱾ ᱟᱨ ᱫᱮᱞᱟ ᱵᱚᱞ ᱮᱱᱮᱡ ᱧᱮᱞ ᱜᱮᱵᱚᱱ ᱪᱟᱞᱟᱣ ᱞᱮᱱ ᱜᱮ, ᱟᱨ ᱞᱮᱴ ᱜᱚᱫ ᱱᱟ, ᱪᱟᱵᱟ ᱤᱫᱤᱜᱼᱟ ᱱᱟᱦᱟᱜ ᱵᱟᱠᱷᱟᱱ, ᱦᱮᱸ ᱪᱮ᱾ ᱫᱮᱞᱟ ᱥᱮᱱ ᱞᱮᱱ ᱜᱮᱵᱚᱱ ᱟᱹᱰᱤ ᱪᱟᱸᱰᱮ ᱱᱚᱝᱠᱟᱛᱮ᱾ ᱟᱨ ᱮᱱᱮᱡ ᱠᱚᱫᱚ ᱪᱟᱹᱞᱩ ᱟᱠᱟᱱᱟ, ᱜᱟᱹᱰᱤ ᱢᱟ ᱱᱚᱰᱮ ᱵᱚᱱ ᱫᱚᱦᱚ ᱦᱚᱴᱚ ᱠᱟᱫᱟ, ᱜᱟᱹᱰᱤ ᱟᱞᱚ ᱵᱟᱡᱟᱜ ᱢᱟ᱾ ᱟᱨ ᱱᱚᱝᱠᱟ ᱛᱮ ᱱᱟᱦᱟᱜ ᱵᱚᱱ ᱪᱟᱞᱟᱜᱼᱟ, ᱦᱮᱸ ᱪᱮ᱾ ᱱᱚᱛᱮ ᱢᱟ ᱟᱹᱛᱩ ᱠᱟᱱᱟ, ᱟᱹᱛᱩ ᱴᱟᱺᱰᱤ, ᱵᱩᱨᱩ ᱫᱤᱥᱚᱢ ᱟᱹᱛᱩ᱾ ᱱᱚᱜᱼᱚ ᱱᱚᱝᱠᱟ ᱜᱟᱹᱰᱤ ᱦᱤᱨᱳ ᱦᱤᱨᱳ ᱵᱟᱭᱤᱠ ᱠᱚ ᱜᱳᱞ ᱜᱚᱫ ᱠᱮᱜᱼᱟ ᱱᱟᱦᱟᱜ ᱠᱚ ᱢᱤᱫᱴᱟᱝ ᱛᱟᱵᱚᱱ ᱟᱥᱱᱟ ᱠᱚᱲᱟ ᱯᱟᱞᱮᱱ᱾ ᱦᱚᱸ, ᱢᱮᱥᱟᱢᱤᱥᱤ ᱠᱚ ᱮᱱᱮᱡ ᱠᱟᱱᱟ᱾ ᱟᱥᱱᱟ ᱠᱚᱲᱟ ᱪᱮ ᱚᱠᱟ ᱠᱚᱨᱮᱱ ᱠᱚᱠᱚ ᱮᱱᱮᱡ ᱠᱟᱱᱟ, ᱪᱮᱫ ᱦᱚᱸ ᱵᱟᱝ ᱠᱟᱱᱟ᱾ ᱫᱮᱞᱟ ᱚᱱᱛᱮ ᱵᱚᱱ ᱪᱟᱞᱟᱣ ᱞᱮᱱ ᱜᱮ ᱢᱟᱨᱠᱮᱴ ᱥᱮᱫ, ᱦᱮᱸ ᱪᱮ᱾ ᱡᱟᱭᱦᱳᱠ, ᱟᱹᱰᱤ ᱱᱟᱯᱟᱭ ᱪᱟᱹᱞᱩ ᱟᱠᱟᱱᱟ ᱱᱚᱣᱟ ᱠᱳᱣᱟᱴᱟᱨ ᱯᱷᱟᱭᱱᱟᱞ ᱢᱮᱪ᱾ ᱱᱚᱰᱮ ᱠᱷᱚᱱ ᱡᱟᱦᱟᱸᱭ ᱠᱤᱱ ᱡᱤᱛᱠᱟᱹᱨᱚᱜᱼᱟ, ᱩᱱᱠᱤᱱ ᱫᱚ ᱥᱤᱨᱯᱟᱹ ᱨᱮᱠᱤᱱ ᱦᱚᱠᱫᱟᱨᱚᱜᱼᱟ᱾ ᱠᱷᱟᱴᱟᱣ ᱵᱟᱝᱟ, ᱱᱤᱛᱚᱜ ᱠᱚ ᱠᱷᱟᱴᱟᱜ ᱠᱟᱱᱟ ᱱᱟᱦᱟᱜ᱾ ᱚᱵᱚᱥᱥᱚ ᱱᱩᱭ ᱠᱚᱲᱟ ᱱᱟᱦᱟᱜ ᱛᱟᱞᱮ ᱟᱞᱮᱭᱤᱡ ᱥᱤᱱᱤᱭᱚᱨ ᱠᱷᱤᱞᱟᱲᱤ᱾ ᱟᱫᱚ ᱵᱟᱯᱮ ᱫᱷᱚᱨᱟᱭᱟ, ᱛᱷᱤᱭᱟᱹ ᱠᱮᱜᱼᱟᱭ 99 ᱠᱚᱲᱟ᱾ ᱟᱨ ᱱᱤᱭᱟᱹ ᱫᱷᱟᱣ ᱱᱟᱦᱟᱜ JSC league ᱠᱷᱚᱱ ᱡᱷᱟᱲᱠᱷᱚᱸᱰ FC ᱥᱮᱫ ᱠᱷᱚᱱ ᱮ ᱮᱱᱮᱡ ᱠᱟᱱᱟ᱾ ᱴᱷᱤᱠ᱾ ᱟᱨ ᱱᱩᱠᱩ ᱨᱤᱱ ᱮᱜᱮᱱᱥᱴ ᱴᱤᱢ ᱦᱚᱸᱠᱚ ᱦᱮᱡ ᱡᱟᱣᱨᱟᱜ ᱠᱟᱱᱟ ᱱᱤᱛᱚᱜ᱾ ᱦᱮᱡ ᱤᱫᱤᱜ ᱠᱟᱱᱟ ᱱᱟᱦᱟᱜ, ᱱᱩᱠᱩ ᱠᱚ ᱵᱚᱞᱚ ᱤᱫᱤᱜ ᱠᱟᱱᱟ᱾ FC ᱵᱷᱟᱜᱟᱵᱟᱱᱫᱤ ᱠᱚᱲᱟ ᱠᱚ ᱱᱟᱦᱟᱜ᱾ ᱛᱚ ᱧᱮᱞᱟᱵᱚ ᱪᱮᱫ ᱪᱤᱠᱟᱹᱜ ᱠᱟᱱᱟ᱾ ᱛᱟᱭᱚᱢ ᱥᱮᱫ᱾ ᱢᱟᱲᱟᱝ ᱨᱮ ᱢᱟ ᱵᱟᱢ ᱞᱟᱹᱭ ᱫᱟᱲᱮᱭᱟᱜᱼᱟ ᱯᱟᱪᱮ᱾ ᱟᱨ ᱱᱩᱠᱩ ᱱᱟᱦᱟᱜ ᱱᱤᱠᱷᱤᱞ FC ᱫᱚ᱾ ᱱᱤᱠᱷᱤᱞ FC ᱠᱚᱲᱟ ᱠᱚ ᱦᱮᱡ ᱟᱠᱟᱱᱟ᱾ ᱠᱳᱣᱟᱴᱟᱨ ᱠᱚ ᱫᱟᱲᱮ ᱜᱚᱫ ᱟᱠᱟᱱᱟ ᱱᱚᱣᱟ ᱢᱟᱲᱟᱝ ᱨᱮ᱾ ᱡᱚᱛᱚ ᱵᱟᱪᱲᱟ ᱠᱚᱲᱟ ᱠᱟᱱᱟ ᱠᱚ᱾ ᱵᱟᱪᱲᱟ ᱵᱟᱭᱟᱨ᱾ ᱟᱹᱰᱤ ᱡᱳᱨ ᱠᱚ ᱠᱟᱞᱠᱟᱞᱟᱭᱮᱱ ᱫᱚ᱾ ᱛᱟᱭᱚᱢ ᱛᱮ ᱱᱟᱦᱟᱜ ᱟᱹᱰᱤ ᱡᱳᱨ ᱠᱚ ᱫᱟᱹᱲᱟ ᱱᱩᱠᱩ᱾ ᱦᱳᱭ᱾ ᱛᱤᱱᱟᱹᱜ ᱢᱤᱱᱤᱴ ᱮᱱᱮᱡ ᱪᱚᱝ? ᱟᱹᱛᱷᱟᱹᱲᱤ ᱠᱚ ᱛᱷᱤᱭᱟᱹᱭᱟ ᱟᱨ ᱠᱚ ᱥᱤᱴᱤᱭᱮᱜᱼᱟ᱾ ᱵᱚᱥᱲᱤ ᱠᱮ᱾ ᱯᱷᱟᱥᱴ ᱴᱟᱭᱤᱢ, ᱯᱷᱟᱥᱴ ᱴᱟᱭᱤᱢ, ᱱᱟᱛᱮ᱾ ᱱᱟᱰᱮ, ᱱᱟᱰᱮ ᱮᱢᱟᱭ ᱢᱮᱭᱟ᱾ ᱟᱹᱛᱷᱟᱹᱲᱤ ᱛᱷᱤᱭᱟᱹᱭᱮᱫ ᱫᱚᱭ᱾ ᱜᱤᱫᱽᱨᱟᱹ ᱱᱟᱜ ᱧᱟᱢ ᱟᱲᱟᱜ ᱧᱮᱞ ᱱᱟᱜ᱾ ᱠᱟᱱ ᱛᱟᱦᱮᱱ, ᱜᱳᱞ ᱦᱚᱪᱚᱜ ᱠᱟᱱ ᱛᱟᱦᱮᱱ ᱞᱮ, ᱞᱮᱠᱤᱱ ᱜᱩᱞᱤ ᱠᱷᱚᱱᱮ ᱚᱰᱚᱠ ᱠᱮᱜᱼᱟ ᱠᱚᱲᱟᱴᱟ᱾ ᱜᱩᱞᱤ ᱠᱷᱚᱱᱮ ᱚᱰᱚᱠ ᱠᱮᱜᱼᱟ ᱠᱚᱲᱟ, ᱡᱟ ᱦᱳ᱾ ᱚᱠᱛᱚ ᱛᱟᱨᱟ ᱵᱟᱹᱨᱤ ᱵᱟᱹᱨᱤ ᱞᱟᱸᱜᱟ ᱧᱚᱜ ᱮᱱᱟ ᱠᱚ, ᱫᱟᱜ ᱠᱚ ᱮᱢ ᱧᱚᱜ ᱟᱠᱚ ᱯᱮ᱾ ᱪᱮᱫ ᱦᱚᱸ ᱵᱟᱝ ᱠᱟᱱᱟ, ᱨᱟᱱᱰᱟᱢ ᱜᱮᱭᱟ᱾ ᱟᱨ ᱮᱱᱮᱡ ᱨᱮᱫᱚ ᱚᱱᱠᱟ ᱦᱩᱭ ᱵᱟᱲᱟᱜ ᱜᱮᱭᱟ, ᱦᱮᱸ ᱪᱮ? ᱪᱟᱹᱞᱩ ᱠᱚᱜᱼᱟ ᱠᱚᱱᱴᱤᱱᱤᱭᱩ ᱱᱟᱦᱟᱜ, ᱦᱮᱸ ᱪᱮ? ᱡᱟᱭᱦᱳᱠ, ᱱᱤᱛᱚᱜ ᱚᱠᱛᱚ ᱛᱟᱞᱟ ᱵᱟᱹᱨᱤ ᱨᱮ ᱢᱮᱪ ᱟᱹᱰᱤ ᱨᱟᱸᱜᱟ ᱪᱟᱸᱜᱟ ᱪᱟᱹᱞᱩ ᱟᱠᱟᱱᱟ, ᱢᱟᱱᱮ ᱱᱟᱦᱟᱜ ᱦᱟᱯ ᱴᱟᱭᱤᱢ ᱯᱚᱨᱮ᱾ ᱟᱨ ᱵᱟᱞᱮ ᱜᱳᱞ ᱫᱟᱲᱮᱭᱟᱜ ᱠᱟᱱᱟ, ᱢᱮᱠᱥᱤᱢᱟᱢ ᱢᱤᱫᱴᱟᱝ ᱜᱟᱱ ᱦᱩᱱᱟᱹᱝ ᱠᱚ ᱜᱳᱞᱟ ᱠᱚᱲᱟ ᱠᱚ ᱛᱟᱞᱮ, ᱨᱟᱹᱥᱠᱟᱹ ᱧᱚᱜᱚᱜ ᱟᱞᱮ᱾ ᱟᱣᱩᱴ ᱜᱚᱫ ᱱᱟᱭ, ᱟᱣᱩᱴ ᱜᱚᱫ ᱱᱟᱭ, ᱪᱮᱥᱴᱟᱭ ᱢᱟ, ᱪᱮᱥᱴᱟᱭ ᱢᱟ, ᱯᱷᱩᱞ ᱪᱮᱥᱴᱟᱭ ᱢᱟ, ᱪᱮᱥᱴᱟᱭ ᱢᱟ, ᱦᱟᱸᱰᱮ᱾ ᱫᱮ, ᱵᱟᱥ, ᱵᱟᱥ, ᱴᱷᱮᱞᱟᱜ ᱢᱮᱭᱟ᱾ ᱴᱷᱮᱞᱟᱣ ᱧᱚᱜᱚᱜ ᱢᱮ᱾ ᱵᱚᱨᱚ ᱟᱞᱚᱢ ᱵᱚᱨᱚᱜᱼᱟ, ᱴᱷᱮᱞᱟᱣ ᱧᱚᱜᱚᱜ ᱢᱮ᱾ ᱵᱟᱭ ᱥᱟᱨ, ᱚᱠᱟᱨᱮ ᱥᱟᱨ? ᱵᱷᱚᱥᱲᱤ ᱠᱮ᱾ ᱧᱟᱢᱮᱭᱟᱢ, ᱧᱟᱢᱮᱭᱟᱢ, ᱧᱟᱢ᱾ ᱟᱨᱟᱢ ᱛᱮ, ᱟᱨᱟᱢ ᱛᱮ, ᱱᱚᱰᱮ, ᱱᱚᱰᱮ᱾ ᱱᱚᱰᱮ ᱟᱭ ᱢᱮ ᱢᱮ᱾ ᱫᱚᱦᱚᱭᱮᱢ, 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 ᱦᱟᱹᱱᱤ ᱢᱚᱴᱟ᱾ ᱢᱚᱭᱱᱟ᱾ ᱟᱴ, ᱫᱚᱦᱚ ᱴᱷᱤᱠ ᱠᱟᱛᱮ ᱮᱱᱮᱡ ᱢᱮ ᱥᱮᱭᱟ᱾ ᱫᱚᱦᱚ ᱠᱟᱛᱮ ᱛᱷᱤᱭᱟᱹᱭ ᱢᱮ᱾ ᱛᱟᱞᱟ, ᱛᱟᱞᱟ, ᱛᱟᱞᱟ᱾ ᱠᱚᱫᱚ ᱟᱹᱰᱤ ᱡᱳᱨ ᱜᱮᱠᱚ ᱵᱷᱤᱲ ᱞᱮᱱᱟ ᱱᱟᱦᱟᱜ ᱛᱟᱵᱚᱱ, ᱦᱮᱸ ᱪᱮ᱾ ᱟᱨ ᱱᱚᱛᱮ ᱨᱮ ᱯᱷᱟᱥᱴ ᱴᱟᱭᱤᱢ ᱫᱷᱟᱨᱟ ᱮᱱᱮᱡ ᱦᱩᱭᱱᱟ ᱟᱞᱮ ᱟᱹᱛᱩ ᱥᱩᱨ ᱥᱮᱫ ᱨᱮ ᱱᱟᱦᱟᱜ᱾ ᱟᱨ ᱟᱞᱮ ᱟᱹᱛᱩ ᱨᱮᱱ ᱫᱚ ᱱᱟᱦᱟᱜ ᱠᱚ ᱨᱟᱠᱟᱵ ᱟᱠᱟᱱᱟ ᱯᱷᱟᱭᱱᱮᱞ ᱛᱮ, ᱯᱞᱮᱱᱴᱤᱠ ᱨᱮ ᱱᱟᱦᱟᱜ ᱠᱚ ᱫᱟᱲᱮᱭᱮᱱᱟ, ᱦᱮᱸ ᱪᱮ᱾ ᱟᱨ ᱱᱚᱣᱟ ᱫᱚ ᱱᱟᱦᱟᱜ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ᱾ ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱨᱮᱵᱚᱱ ᱦᱤᱡᱩᱜᱼᱟ, ᱜᱟᱯᱟ ᱱᱟᱦᱟᱜ ᱵᱚᱱ ᱵᱮᱱᱟᱣᱟ᱾